ᱦᱟᱭ ᱯᱷᱨᱮᱱᱰᱥ, ᱤᱧ ᱜᱮ ᱵᱟᱦᱟᱫᱩᱨ ᱥᱚᱨᱮᱱ᱾ ᱤᱧ ᱯᱟᱦᱴᱟ ᱠᱷᱚᱱ ᱯᱳᱭᱞᱳ ᱨᱮ ᱥᱟᱱᱟᱢ ᱠᱚ ᱱᱟᱥᱟᱲᱦᱮᱱ ᱜᱚᱰ ᱡᱚᱦᱟᱨ᱾ ᱠᱚᱨᱳᱱᱟ, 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 ᱟᱢ ᱠᱷᱟᱹᱛᱤᱨ ᱟᱞᱮᱭᱟᱜ ᱥᱚᱨᱚᱞ ᱡᱤᱵᱚᱱ ᱯᱩᱨᱟᱹᱯᱩᱨᱤ ᱪᱷᱤᱛᱤᱵᱤᱛᱤ ᱪᱟᱵᱟᱭᱮᱱᱟ᱾ ᱥᱟᱹᱨᱤᱜᱮ ᱵᱚᱭᱦᱟ ᱢᱤᱥᱤ ᱠᱚ, ᱠᱚᱨᱳᱱᱟ ᱱᱚᱝᱠᱟᱱ ᱵᱮᱢᱟᱨ ᱠᱟᱱᱟ, ᱡᱟᱦᱟᱸ ᱠᱤ ᱱᱤᱛᱚᱜ ᱟᱵᱚ ᱟᱹᱛᱩ ᱫᱤᱥᱚᱢ ᱛᱮ ᱥᱮᱴᱮᱨᱮᱱ ᱜᱮᱭᱟ᱾ ᱚᱱᱠᱟᱜᱮ ᱢᱤᱫ ᱜᱷᱚᱴᱚᱱᱟ ᱟᱯᱮ ᱠᱚ ᱥᱟᱢᱟᱝ ᱨᱤᱧ ᱞᱟᱹᱭ ᱥᱚᱫᱚᱨ ᱞᱟᱹᱜᱤᱫᱼᱟ᱾ ᱟᱵᱚ ᱩᱰᱤᱥᱟ ᱫᱤᱥᱚᱢ ᱨᱮᱱᱟᱜ ᱵᱷᱚᱸᱡᱽ ᱢᱩᱞᱩᱠ ᱨᱮᱱᱟᱜ ᱨᱟᱥᱜᱳᱵᱤᱱᱫᱯᱩᱨ ᱵᱞᱚᱠ ᱨᱮᱱᱟᱜ ᱢᱤᱫᱴᱟᱝ ᱛᱮᱞᱠᱩᱸᱰᱤ ᱧᱩᱛᱩᱢᱟᱱ ᱟᱹᱛᱩ ᱢᱮᱱᱟᱜ ᱠᱟᱜᱼᱟ᱾ ᱚᱱᱟ ᱟᱹᱛᱩ ᱨᱮ ᱢᱤᱫᱴᱟᱝ ᱯᱷᱮᱢᱤᱞᱤ ᱯᱩᱨᱟᱹᱯᱩᱨᱤ ᱠᱚ ᱠᱚᱨᱳᱱᱟ ᱟᱠᱟᱱᱟ᱾ ᱛᱚ ᱠᱚᱨᱳᱱᱟ ᱟᱠᱟᱱᱟ ᱠᱚ, ᱚᱱᱟ ᱫᱚ ᱢᱟᱨᱟᱝ ᱠᱟᱛᱷᱟ ᱫᱚ ᱵᱟᱝ ᱠᱟᱱᱟ᱾ ᱢᱟᱨᱟᱝ ᱠᱟᱛᱷᱟ ᱫᱚ ᱦᱩᱭᱩᱜ ᱠᱟᱱᱟ, ᱱᱤᱛᱚᱜ ᱫᱷᱟᱹᱵᱤᱡ ᱛᱮ ᱪᱮᱫ ᱦᱚᱸ ᱜᱚᱲᱚ ᱥᱚᱯᱚᱦᱚᱫ ᱥᱚᱨᱠᱟᱨ ᱛᱚᱨᱚᱯ ᱠᱷᱚᱱ ᱵᱟᱝ ᱧᱟᱢ ᱟᱠᱟᱱᱟ᱾ ᱩᱱᱠᱩ ᱛᱤᱱᱟᱹᱜ ᱮᱴᱠᱮᱴᱚᱬᱮ ᱨᱮ ᱢᱮᱱᱟᱜ ᱠᱚᱣᱟ, ᱚᱱᱟ ᱜᱮ ᱛᱮᱦᱮᱧ ᱱᱚᱣᱟ ᱵᱷᱤᱰᱤᱭᱳ ᱨᱮᱵᱚᱱ ᱧᱮᱞ ᱥᱟᱸᱜᱮᱭᱟ᱾ ᱫᱮᱞᱟ ᱛᱚᱵᱮ ᱯᱷᱨᱮᱱᱰᱥ, ᱛᱮᱦᱮᱧᱟᱜ ᱱᱚᱣᱟ ᱵᱷᱤᱰᱤᱭᱳ ᱵᱚᱱ ᱧᱮᱞ ᱥᱟᱸᱜᱮ ᱞᱮᱜᱮ᱾ ᱩᱱᱠᱩ ᱠᱚᱨᱳᱱᱟ ᱯᱷᱮᱢᱤᱞᱤ ᱱᱚᱣᱟ ᱠᱚᱨᱳᱱᱟ ᱚᱠᱛᱚ ᱨᱮ ᱱᱩᱱᱟᱹᱜ ᱦᱟᱨᱠᱮᱛ ᱥᱟᱥᱮᱛ ᱨᱮ ᱢᱮᱱᱟᱜ ᱠᱚᱣᱟ, ᱮᱱᱛᱮ ᱨᱮᱦᱚᱸ ᱱᱤᱛᱚᱜ ᱫᱷᱟᱹᱵᱤᱡ ᱛᱮ ᱥᱚᱨᱠᱟᱨ ᱴᱷᱮᱱ ᱠᱷᱚᱱ ᱪᱮᱫ ᱦᱚᱸ ᱜᱚᱲᱚ ᱥᱚᱯᱚᱦᱚᱫ ᱟᱹᱣᱨᱤ ᱠᱚ ᱧᱟᱢ ᱜᱮᱭᱟ᱾ ᱱᱚᱝᱠᱟᱱ ᱫᱩᱠ ᱵᱮᱲᱟ ᱨᱮ ᱯᱮᱲᱟ ᱦᱚᱲ ᱞᱮᱠᱟᱛᱮ ᱛᱤᱸᱜᱩᱭᱮᱱᱟᱭ ᱟᱨ ᱵᱟᱝ ᱜᱚᱲᱚ ᱥᱚᱯᱚᱦᱚᱫ ᱵᱟᱠᱷᱨᱟ ᱢᱟᱲᱟᱝ ᱥᱮᱱᱮ ᱞᱟᱦᱟ ᱦᱮᱡ ᱮᱱᱟᱭ ᱢᱚᱭᱩᱨᱵᱷᱚᱸᱡᱽ ᱡᱤᱞᱟ ᱯᱮᱥᱟ ᱜᱨᱟᱢ ᱥᱚᱵᱷᱟ ᱨᱤᱱᱤᱡ ᱠᱳᱚᱨᱰᱤᱱᱮᱥᱚᱱ ᱠᱚᱢᱤᱴᱤ ᱯᱨᱮᱥᱤᱰᱮᱱᱴ ᱢᱟᱱᱚᱛᱟᱱ ᱯᱟᱹᱱᱰᱩᱨᱟᱢ ᱦᱮᱢᱵᱨᱚᱢ ᱜᱚᱢᱠᱮ ᱛᱟᱹᱠᱤᱱᱟᱜ ᱦᱚᱛᱮᱛᱮ ᱨᱟᱥᱜᱳᱵᱤᱱᱫᱯᱩᱨ ᱵᱞᱚᱠ ᱯᱮᱥᱟ ᱠᱚᱢᱤᱴᱤ ᱨᱤᱱᱤᱡ ᱯᱨᱮᱥᱤᱰᱮᱱᱴ ᱫᱩᱨᱜᱟᱪᱚᱨᱚᱬ ᱢᱟᱨᱰᱤ, ᱵᱷᱟᱭᱤᱥ ᱯᱨᱮᱥᱤᱰᱮᱱᱴ ᱫᱷᱟᱱᱩ ᱵᱟᱹᱵᱩ, ᱥᱮᱠᱨᱮᱴᱟᱨᱤ ᱥᱩᱨᱮᱱᱫᱨᱚ ᱥᱚᱨᱮᱱ, ᱡᱚᱭᱮᱱᱴ ᱥᱮᱠᱨᱮᱴᱟᱨᱤ ᱤᱱᱫᱨᱚᱡᱤᱛ ᱵᱟᱹᱵᱩ, ᱴᱨᱮᱡᱟᱨᱟᱨ ᱡᱤᱵᱚᱱ ᱵᱟᱹᱵᱩ, ᱡᱚᱭᱮᱱᱴ ᱴᱨᱮᱡᱟᱨᱟᱨ ᱚᱱᱚᱱᱛᱚ ᱵᱟᱹᱵᱩ ᱥᱟᱶᱛᱮ ᱞᱚᱠᱷᱢᱚᱬ ᱵᱟᱹᱵᱩ ᱟᱨ ᱨᱟᱥᱜᱳᱵᱤᱱᱫᱯᱩᱨ ᱵᱞᱚᱠ ᱡᱟᱠᱟᱛ ᱯᱮᱥᱟ ᱜᱨᱟᱢ ᱥᱚᱵᱷᱟ ᱨᱤᱱ ᱥᱟᱱᱟᱢ ᱯᱨᱮᱥᱤᱰᱮᱱᱴ ᱥᱮᱠᱨᱮᱴᱟᱨᱤ ᱠᱚ ᱥᱟᱶᱛᱮ ᱠᱟᱹᱢᱤᱭᱟᱹ ᱠᱚ᱾ ᱩᱱᱠᱩ ᱠᱚᱨᱳᱱᱟ ᱯᱷᱮᱢᱤᱞᱤ ᱛᱤᱱᱟᱹᱜ ᱦᱟᱨᱠᱮᱛ ᱥᱟᱥᱮᱛ ᱨᱮ ᱢᱮᱱᱟᱜ ᱠᱚᱣᱟ, ᱩᱱᱠᱩᱣᱟᱜ ᱢᱚᱪᱟ ᱠᱷᱚᱱ ᱜᱮ ᱢᱤᱫ ᱠᱷᱚᱫ ᱵᱚᱱ ᱟᱸᱡᱚᱢ ᱧᱚᱜᱟ᱾ ᱟᱞᱮᱭᱟᱜ ᱵᱮᱵᱚᱥᱛᱷᱟ ᱱᱤᱦᱟᱹᱛ ᱜᱮ ᱫᱚᱨᱠᱟᱨᱚᱜᱼᱟ᱾ ᱱᱤᱛᱚᱜ ᱵᱟᱠᱚ ᱚᱰᱚᱠ ᱦᱚᱪᱚ ᱟᱞᱮ ᱠᱟᱱᱟ, ᱱᱤᱛᱚᱜ ᱫᱚᱠᱟᱱ ᱵᱟᱡᱟᱨ ᱵᱟᱠᱚ ᱪᱟᱞᱟᱜ ᱠᱟᱱᱟ᱾ ᱱᱤᱛ ᱢᱟ ᱟᱞᱮ ᱢᱤᱰᱤᱭᱟ ᱛᱮ ᱪᱟᱞᱟᱣᱮᱱᱟ, ᱨᱮᱠᱚᱨᱰ ᱦᱩᱭᱮᱱᱟ᱾ ᱟᱞᱮ ᱢᱟ ᱨᱮᱠᱚᱨᱰ ᱦᱩᱭᱮᱱ ᱠᱷᱟᱱ ᱫᱚ ᱟᱫᱚ ᱪᱮᱫ ᱞᱮ ᱪᱤᱠᱟᱹᱭᱟ? ᱪᱮᱫ ᱞᱮ ᱪᱤᱠᱟᱹ ᱫᱟᱲᱮᱭᱟᱜᱼᱟ ᱢᱟᱥᱮ? ᱚᱠᱟ ᱨᱮ ᱡᱚᱢᱟᱜ ᱞᱮ ᱧᱟᱢᱟ? ᱵᱟᱝ, ᱢᱤᱫ ᱫᱤᱱ ᱫᱚ ᱩᱱᱤ ᱟᱫᱣᱟ ᱞᱮ ᱦᱩᱲᱩᱝ ᱠᱮᱜᱼᱟ᱾ ᱪᱮᱫ ᱮᱢ ᱪᱤᱠᱟᱹᱭᱟ? ᱚᱠᱟᱨᱮᱢ ᱧᱟᱢᱟ? ᱪᱟᱣᱞᱮ ᱦᱚᱸ ᱪᱟᱵᱟ ᱫᱚ ᱪᱟᱵᱟᱭᱮᱱᱟ᱾ ᱛᱟᱯᱚᱨᱮ ᱤᱱᱟᱹ ᱠᱷᱟᱱ ᱫᱚ ᱟᱫᱚ ᱡᱟᱦᱳ ᱟᱫᱣᱟ ᱠᱚᱞᱮ ᱦᱩᱲᱩᱝ ᱠᱮᱫ ᱛᱮ ᱠᱷᱤᱨᱤ ᱵᱟᱲᱟ ᱠᱟᱛᱮ ᱞᱮ ᱡᱚᱢ ᱠᱮᱜᱼᱟ᱾ ᱡᱚᱢ ᱵᱟᱲᱟ ᱠᱮᱜᱼᱟ ᱞᱮ, ᱪᱮᱫ ᱵᱚᱱ ᱪᱤᱠᱟᱹᱭᱟ? ᱢᱮᱥᱤᱱ ᱞᱮ ᱵᱷᱮᱡᱟ ᱠᱚᱣᱟ, ᱡᱟᱦᱟᱸᱭ ᱢᱤᱫᱴᱮᱱ ᱦᱚᱲᱮ ᱦᱤᱡᱩᱜᱼᱟ, ᱦᱩᱲᱩ ᱦᱚᱸ ᱨᱚᱦᱚᱲ ᱢᱮᱱᱟᱜᱼᱟ, ᱠᱟᱹᱴᱤᱡ ᱢᱮᱥᱤᱱ ᱟᱹᱜᱩᱣᱟᱞᱮ ᱯᱮ, ᱦᱚᱲᱮ ᱦᱤᱡᱩᱜᱼᱟ ᱛᱚᱵᱮ ᱛᱚ ᱢᱮᱥᱤᱱ᱾ ᱵᱟᱠᱚ ᱢᱮᱥᱤᱱ ᱟᱹᱜᱩᱣᱟᱞᱮᱭᱟ᱾ ᱦᱚᱸ, ᱴᱷᱤᱠ ᱜᱮᱭᱟ᱾ ᱛᱟᱦᱚᱞᱮ ᱪᱮᱫ ᱵᱚᱱ ᱪᱤᱠᱟᱹᱭᱟ? ᱤᱱᱠᱟᱹ ᱤᱱᱠᱟᱹ ᱛᱮ ᱡᱟᱦᱳ ᱪᱮᱫ ᱪᱚᱠᱚ ᱪᱤᱠᱟᱹ ᱵᱟᱲᱟ ᱠᱮᱫ ᱛᱮ, ᱡᱚ ᱟᱞᱮᱭᱤᱡ ᱱᱟᱦᱟᱜ ᱤᱧ ᱫᱟᱫᱟ ᱦᱚᱯᱚᱱ ᱢᱤᱫᱴᱟᱝ ᱢᱟᱨᱟᱝ ᱠᱚᱲᱟ, ᱩᱱᱤ ᱪᱮᱫ ᱪᱚᱭ ᱪᱤᱱᱛᱟᱹ ᱵᱟᱲᱟ ᱠᱮᱫ ᱛᱮ ᱡᱟᱦᱳᱠ 50 ᱠᱤᱞᱳ ᱪᱟᱣᱞᱮ ᱟᱹᱜᱩ ᱦᱚᱴᱚ ᱟᱫ ᱞᱮᱭᱟ᱾ 50 ᱠᱤᱞᱳ ᱪᱟᱣᱞᱮ ᱟᱹᱜᱩ ᱦᱚᱴᱚᱣᱟᱫ ᱞᱮᱭᱟ ᱟᱨ ᱥᱩᱱᱩᱢ, ᱥᱟᱵᱚᱱ, ᱟᱹᱞᱩ 2 ᱠᱤᱞᱳ 3 ᱠᱤᱞᱳ ᱠᱟᱛᱮ ᱡᱚᱱ ᱠᱟ᱾ ᱟᱞᱮ ᱟᱹᱰᱤ ᱜᱟᱱ, 19 ᱡᱚᱱ ᱦᱚᱲ ᱢᱮᱱᱟᱜ ᱞᱮᱭᱟ ᱱᱚᱰᱮ᱾ 19 ᱡᱚᱱ ᱜᱮᱞᱮ ᱦᱩᱭᱩᱜᱼᱟ᱾ ᱛᱟᱦᱚᱞᱮ ᱤᱱᱟᱹ ᱛᱮᱨᱮ ᱦᱟᱹᱴᱤᱧᱚᱜ ᱛᱮ ᱠᱟᱴᱟ ᱠᱩᱴᱩ ᱡᱚᱦᱚᱜ ᱞᱮ ᱡᱚᱢ ᱵᱟᱲᱟᱭᱮᱫ ᱛᱮᱞᱮ ᱪᱚᱲᱟᱣ ᱵᱟᱲᱟᱭᱮᱫ ᱠᱟᱱᱟ᱾ ᱛᱟᱨᱯᱚᱨᱮ ᱟᱫᱚ ᱚᱱᱮ ᱚᱱᱠᱟ ᱟᱫᱚ ᱵᱟᱠᱚ ᱮᱢᱚᱜ ᱠᱟᱱᱟ, ᱪᱮᱫ ᱮᱢ ᱪᱤᱠᱟᱹ? ᱵᱟᱫᱽᱫᱷᱚ ᱟᱫᱚ ᱤᱱᱠᱟᱹ ᱵᱟᱹᱭ ᱵᱟᱹᱭ ᱫᱚᱞᱮ ᱚᱰᱚᱠᱚᱜ ᱠᱟᱱᱟ, ᱟᱹᱛᱩ ᱥᱮᱱ ᱦᱚᱸ ᱵᱟᱞᱮ ᱪᱟᱞᱟᱜ ᱠᱟᱱᱟ, ᱵᱟᱨᱦᱮ ᱵᱟᱨᱦᱮ ᱛᱮ ᱵᱟᱹᱫᱽ ᱠᱚ ᱥᱮᱱ ᱞᱮ ᱪᱟᱞᱟᱜ ᱠᱟᱱᱟ᱾ ᱚᱱᱮ ᱚᱱᱠᱟ᱾ ᱚᱱᱮ ᱚᱱᱠᱟᱱ ᱠᱟᱛᱷᱟ᱾ ᱟᱫᱚ ᱪᱮᱫ ᱮᱢ ᱪᱤᱠᱟᱹ ᱫᱟᱲᱮᱭᱟᱜᱼᱟ, ᱩᱯᱟᱹᱭ ᱵᱟᱹᱱᱩᱜ ᱟᱱᱟ᱾ ᱛᱟᱨᱯᱚᱨᱮ ᱞᱮ ᱢᱮᱱᱟ, "ᱤᱫᱤ ᱞᱮᱯᱮ ᱪᱚᱞᱚ᱾" ᱤᱧ ᱢᱮᱛᱟ ᱠᱚ ᱠᱟᱹᱱᱟᱹᱧ, ᱟᱞᱮ ᱛᱤᱱᱟᱹᱝ ᱦᱚᱲ ᱠᱚ ᱯᱚᱡᱤᱴᱤᱵᱷ ᱟᱠᱟᱱᱟ, ᱟᱞᱮ ᱤᱫᱤ ᱞᱮᱯᱮ, ᱚᱸᱰᱮ ᱠᱷᱟᱱ ᱫᱚ ᱟᱨᱟᱢ ᱥᱮ, ᱟᱞᱮᱭᱟᱜ ᱫᱟᱭᱤᱛᱛᱚ ᱵᱟᱹᱱᱩᱜ ᱟᱱᱟ᱾ ᱡᱟᱦᱟᱸ ᱱᱟᱦᱟᱜ ᱱᱮᱜᱮᱴᱤᱵᱷ ᱵᱟᱞᱟ ᱢᱮᱱᱟᱜ ᱠᱚᱣᱟ, ᱩᱱᱠᱩ ᱢᱟ ᱱᱤᱦᱟᱹᱛ ᱠᱚ ᱫᱟᱬᱟ ᱵᱟᱲᱟᱭᱟ, ᱫᱟᱬᱟ ᱫᱟᱲᱮᱭᱟᱜᱼᱟ ᱠᱚ, ᱩᱱᱠᱩ ᱫᱚ ᱦᱚᱲ ᱥᱟᱞᱟᱜ ᱠᱚ ᱢᱮᱥᱟ ᱫᱟᱲᱮᱭᱟᱜᱼᱟ᱾ ᱱᱤᱛᱚᱜ ᱱᱟᱦᱟᱜ ᱱᱩᱠᱩ ᱢᱮᱱᱟᱜ, ᱢᱟᱱᱮ ᱫᱷᱚᱨᱟ ᱵᱟᱸᱫᱷᱟ ᱢᱟ ᱱᱟᱦᱟᱜ ᱢᱤᱫᱴᱟᱝ ᱚᱲᱟᱜ ᱨᱮ ᱱᱤᱦᱟᱹᱛᱤ ᱪᱚᱲᱟᱣ ᱪᱚᱯᱲᱟᱣ ᱢᱟ ᱱᱟᱦᱟᱜ ᱛᱟᱦᱮᱱ ᱜᱮᱭᱟ, ᱡᱟᱦᱟᱱᱟᱜ ᱜᱮᱢ ᱪᱟᱞᱟᱭᱟ ᱵᱟᱠᱷᱟᱱ ᱮᱢ ᱮᱢᱟᱭᱟ, ᱚᱱᱠᱟ ᱢᱟ ᱦᱩᱭᱩᱜ ᱜᱮᱭᱟ᱾ ᱟᱫᱚ ᱚᱱᱟ ᱠᱷᱟᱹᱛᱤᱨ ᱤᱫᱤ ᱛᱮ ᱟᱫᱚ ᱱᱟᱦᱟᱜ ᱩᱱᱠᱩ ᱦᱚᱸ ᱚᱱᱛᱮ ᱠᱷᱟᱱ ᱠᱚ ᱵᱟᱝᱟᱭᱟ᱾ ᱪᱮᱫ ᱮᱢ ᱪᱤᱠᱟᱹᱭᱟ, ᱟᱹᱰᱤ ᱚᱵᱚᱥᱛᱷᱟ ᱨᱮᱞᱮ ᱯᱟᱲᱟᱣᱮᱱᱟ, ᱪᱮᱫ ᱞᱮ ᱪᱤᱠᱟᱹ ᱫᱟᱲᱮᱭᱟᱜᱼᱟ, ᱪᱮᱫ ᱵᱟᱝᱟ᱾ ᱟᱫᱚ ᱤᱱᱟᱹ ᱤᱱᱠᱟᱹ ᱚᱵᱚᱥᱛᱷᱟ ᱨᱮ ᱢᱮᱱᱟᱜ ᱞᱮᱛᱮ ᱡᱟᱦᱳᱠ ᱟᱫᱚ ᱱᱟᱦᱟᱜ ᱛᱮᱦᱮᱧ ᱦᱩᱭᱱᱟ ᱪᱮᱫ, ᱛᱮᱦᱮᱧ ᱫᱚ ᱥᱚᱱᱤᱵᱟᱨ ᱥᱮ ᱥᱩᱠᱩᱞᱵᱟᱨ? ᱥᱚᱱᱤᱵᱟᱨ᱾ ᱥᱚᱱᱤᱵᱟᱨ᱾ ᱛᱮᱦᱮᱧ ᱫᱤᱱ ᱴᱮᱥᱴ ᱦᱩᱭ ᱠᱟᱱᱟ, ᱛᱮᱦᱮᱧ ᱫᱤᱱ ᱱᱟᱦᱟᱜ᱾ ᱛᱮᱦᱮᱧ ᱠᱚᱫᱚ ᱱᱟᱦᱟᱜ ᱵᱟᱹᱭ ᱵᱟᱹᱭ ᱛᱮ ᱱᱟᱦᱟᱜ ᱞᱮ ᱚᱰᱚᱠ ᱡᱟᱣᱨᱟᱜ ᱠᱟᱱᱟ, ᱟᱞᱮ ᱥᱟᱶ ᱥᱮᱱᱟᱜ ᱠᱟᱹᱴᱤᱡ ᱟᱫᱚ ᱵᱟᱝ, ᱪᱮᱫ ᱞᱮᱠᱟ ᱨᱮ ᱪᱟᱵᱟᱜ ᱛᱟᱯᱮᱭᱟ, ᱚᱱᱟ ᱫᱚ ᱵᱟᱠᱚ ᱞᱟᱹᱭᱮᱫᱼᱟ ᱥᱮ? ᱚᱱᱟ ᱜᱮ ᱵᱟᱠᱚ ᱞᱟᱹᱭᱮᱫ, ᱢᱮᱱᱮᱫᱼᱟ ᱱᱚᱣᱟ ᱫᱚ ᱱᱤᱝᱠᱟᱹᱱ ᱜᱮᱭᱟ᱾ ᱵᱟᱝᱟ, ᱟᱨ ᱫᱚᱦᱲᱟ ᱫᱚ ᱵᱟᱠᱚ ᱴᱮᱥᱴ ᱵᱟᱠᱚ ᱴᱮᱥᱴ ᱞᱮᱭᱟ, ᱯᱨᱟᱭ ᱵᱟᱦᱟᱫᱩᱨ ᱮᱱ ᱦᱤᱞᱳᱜ ᱮ ᱪᱟᱞᱟᱣᱮᱱᱟ᱾ ᱪᱮᱫ ᱞᱟᱹᱜᱤᱫ? ᱪᱮᱫ ᱠᱚ ᱞᱟᱹᱭ ᱠᱮᱫᱟ? ᱵᱟᱦᱟᱫᱩᱨ ᱠᱚ ᱞᱟᱜᱟ ᱠᱮᱫᱮᱭᱟ, ᱦᱚᱲ ᱜᱮ ᱚᱸᱰᱮ ᱵᱟᱠᱚ, ᱰᱟᱠᱛᱚᱨ ᱚᱲᱟᱜ ᱪᱟᱞᱟᱣᱮᱱᱟ, ᱱᱚᱰᱮ ᱤᱭᱟᱹ ᱮᱱᱛᱮ ᱱᱚᱲᱜᱚᱡᱟ ᱪᱟᱞᱟᱣ᱾ ᱵᱟᱠᱚ ᱴᱮᱥᱴ ᱞᱮᱫᱟ᱾ ᱢᱮᱱᱟ ᱠᱚ ᱛᱳᱢᱟᱨ ᱛᱷᱚᱨᱮ ᱴᱮᱥᱴ ᱦᱚᱭᱮ ᱡᱟᱭᱮᱪᱷᱮ ᱢᱟᱱᱮ ᱟᱨ ᱴᱮᱥᱴ ᱠᱚᱨᱟ ᱡᱤᱵᱚᱱ᱾ ᱛᱟᱦᱚᱞᱮ ᱠᱤ ᱚᱱᱟ ᱜᱮᱞᱮ ᱢᱮᱱᱟ, ᱛᱟᱦᱚᱞᱮ ଆମେ କେମିତି ଜାଣିବା ଯେ କେମିତି ଜାଣିବା ଏମାନଙ୍କର ସରିଲା କି ଅଛି କି ଆହୁରି ବେଶୀ ସରିଗଲା ନା ଅଛି? କମୁଛି, କେମିତି ଜାଣିଲେ? ᱛᱟᱨᱯᱚᱨᱮ ᱟᱥᱟ ᱠᱚᱧ ᱢᱮᱛᱟ ᱠᱚ ᱠᱟᱱᱟ, ᱱᱩᱠᱩᱧ ᱢᱮᱛᱟ ᱠᱚ᱾ ᱮᱠᱪᱩᱭᱟᱞᱤ ᱟᱥᱟ ᱟᱨ ᱚᱝᱜᱚᱱᱵᱟᱲᱤ ᱫᱤᱫᱤ, ᱩᱱᱠᱤᱱ ᱦᱚᱦᱚ ᱟᱹᱠᱤᱱ, ᱠᱷᱚᱵᱚᱨ ᱮᱢᱟ ᱠᱤᱱ ᱢᱮ᱾ ᱟᱪᱪᱷᱟ, ᱩᱱᱠᱤᱱ ᱡᱟᱦᱟᱱᱟᱜ ᱵᱮᱵᱚᱥᱛᱷᱟ᱾ ᱩᱱᱠᱤᱱ ᱫᱚ ᱯᱟᱣᱟᱨ ᱫᱚ ᱵᱟᱹᱪᱩᱜ ᱛᱟᱹᱠᱤᱱᱟ᱾ ᱟᱸᱡᱚᱢ, ᱟᱸᱡᱚᱢ, ᱠᱩᱞᱤ ᱦᱩᱭ ᱠᱟᱱᱟ, ᱠᱩᱞᱤ ᱟᱠᱟᱫ ᱠᱤᱱᱟᱞᱮ, ᱠᱩᱞᱤ ᱱᱚᱣᱟ ᱱᱚᱝᱠᱟ ᱠᱟᱱᱟ ᱥᱮ, ᱱᱩᱠᱩ ᱫᱚ ᱦᱟᱸᱜ 14 ᱫᱤᱱ ᱠᱚ ᱛᱟᱦᱮᱱᱟ, ᱤᱱᱟᱹ ᱯᱚᱨᱮ ᱫᱚᱠᱚ ᱵᱮᱥᱚᱜᱼᱟ ᱢᱮᱱᱛᱮ ᱟᱠᱚᱣᱟᱜ ᱠᱟᱛᱷᱟ ᱛᱮᱫᱚ ᱦᱟᱸᱜ, ᱡᱮ 14 ᱫᱤᱱ ᱛᱮᱫ ᱠᱚ ᱠᱚᱴᱟᱣ ᱞᱮᱠᱷᱟᱱ ᱜᱮ ᱵᱮᱥᱚᱜᱼᱟ ᱠᱚ᱾ ᱥᱚᱨᱯᱚᱧᱪ ᱴᱷᱮᱱ ᱞᱤᱧ ᱪᱟᱞᱟᱣ ᱞᱮᱱ ᱛᱟᱦᱮᱸᱫ᱾ ᱟᱡ ᱛᱮᱜᱮ ᱵᱮᱥᱚᱜᱼᱟ᱾ ᱠᱟᱛᱷᱟ ᱫᱚ ᱱᱚᱜᱼᱚ ᱱᱚᱝᱠᱟ᱾ ᱦᱳᱭ᱾ ᱢᱮᱱᱮᱫ ᱠᱟᱱᱟ ᱟᱠᱚᱣᱟᱜ ᱥᱤᱥᱴᱮᱢ ᱨᱮ ᱡᱟᱦᱟᱸ ᱞᱟᱹᱭᱮᱜᱼᱟ ᱡᱮ 14 ᱫᱤᱱ ᱠᱚ ᱛᱟᱦᱮᱱᱟ, ᱤᱱᱟᱹ ᱯᱚᱨᱮ ᱦᱟᱸᱜ ᱫᱚᱠᱚ ᱵᱮᱥᱚᱜᱼᱟ᱾ ᱟᱫᱚ ᱥᱚᱨᱯᱚᱧᱪ ᱴᱷᱮᱱ ᱞᱮ ᱪᱟᱞᱟᱣ ᱞᱮᱱ ᱛᱟᱦᱮᱸᱫ᱾ ᱥᱚᱨᱯᱚᱧᱪ ᱞᱮ ᱢᱮᱛᱟᱭ ᱠᱟᱱᱟ, ᱠᱚᱨᱮᱱᱴᱟᱭᱤᱱ ᱨᱮᱢᱟ ᱛᱟᱦᱮᱸ ᱫᱟᱲᱮᱭᱟᱜᱼᱟ ᱠᱚ, ᱵᱟᱠᱚ ᱛᱟᱦᱮᱸ ᱫᱟᱲᱮᱭᱟᱜᱼᱟ, ᱡᱚᱛᱚ ᱦᱚᱲ ᱢᱮᱥᱟ ᱠᱟᱛᱮ ᱢᱮᱱᱟᱜ ᱠᱚᱣᱟ᱾ ᱛᱚ ᱟᱹᱵᱤᱱ ᱢᱤᱫᱴᱮᱱ ᱠᱟᱹᱢᱤ ᱵᱤᱱ, ᱱᱩᱠᱩ ᱤᱫᱤ ᱠᱟᱛᱮ ᱫᱚᱦᱚ ᱠᱚᱵᱤᱱ᱾ ᱟᱫᱚ ᱞᱟᱹᱭᱮᱫᱼᱟᱭ, ᱭᱟ, ᱤᱧ ᱢᱟ ᱯᱩᱭᱥᱟᱹ ᱜᱮ ᱯᱷᱳᱱ ᱨᱮ ᱵᱟᱹᱪᱩᱜ, ᱪᱮᱫ ᱤᱫᱤ ᱠᱟᱛᱮ ᱪᱮᱫ ᱨᱤᱧ ᱫᱚᱦᱚ ᱠᱚᱣᱟ, ᱚᱠᱟ ᱨᱤᱧ ᱫᱚᱦᱚ ᱠᱚᱣᱟ, ᱚᱠᱚᱭ ᱦᱚᱨᱦᱚ ᱠᱚᱣᱟ? ᱟᱫᱚ ᱚᱱᱠᱟ ᱢᱟ ᱱᱟᱦᱟᱜ ᱨᱮᱢᱟ ᱪᱮᱫ ᱦᱚᱸ ᱥᱠᱩᱞ ᱠᱚ ᱦᱚᱦᱚᱣᱟᱫ ᱯᱮ ᱛᱟᱦᱮᱸᱫ ᱴᱮᱥᱴ ᱞᱟᱹᱜᱤᱫ? ᱦᱮᱸ? ᱥᱠᱩᱞ? ᱦᱮᱸ, ᱥᱠᱩᱞ᱾ ᱟᱫᱚ ᱵᱟᱝ ᱪᱟᱞᱟᱜ ᱜᱮ ᱦᱩᱭᱩᱜᱼᱟ, ᱡᱚᱛᱚ ᱠᱷᱚᱱ ᱵᱮᱴᱟᱨ ᱠᱟᱛᱷᱟ᱾ ᱟᱪᱪᱷᱟ, ᱱᱚᱣᱟ ᱱᱩᱠᱤᱱ ᱵᱟᱨ ᱦᱚᱲ ᱢᱮᱱᱟᱜ ᱠᱤᱱ ᱫᱚ, ᱱᱩᱠᱤᱱ ᱦᱚᱦᱚ ᱩᱰᱩᱠ ᱠᱤᱱ ᱯᱟᱞᱮᱱ᱾ ᱦᱚᱦᱚ ᱟᱹᱰᱤ ᱠᱤᱱ ᱢᱮᱱᱟᱜ ᱠᱟᱱᱟ, ᱟᱞᱮ ᱱᱚᱝᱠᱟ ᱠᱚ ᱦᱮᱡ ᱮᱱᱟ ᱯᱮ ᱦᱚᱲ, ᱢᱤᱱᱤ ᱚᱝᱜᱚᱱᱵᱟᱲᱤ, ᱚᱝᱜᱚᱱᱵᱟᱲᱤ, ᱢᱤᱱᱤ ᱚᱝᱜᱚᱱᱵᱟᱲᱤ, ᱵᱟᱨᱭᱟ ᱟᱨ ᱟᱥᱟ᱾ ᱵᱟᱢ ᱪᱟᱞᱟᱜ? ᱦᱳᱭ᱾ ᱪᱮᱫ ᱠᱷᱟᱹᱛᱤᱨ ᱟᱯᱮ ᱯᱮ ᱵᱮᱢᱟᱨ ᱠᱷᱟᱹᱛᱤᱨ ᱛᱮ ᱵᱟᱯᱮ ᱪᱟᱞᱟᱜ? ᱦᱳᱭ᱾ ᱢᱟ ᱚᱠᱟ ᱢᱟᱲᱟᱝ ᱨᱮ ᱪᱮᱫ ᱯᱚᱡᱤᱴᱤᱵᱷ ᱞᱮᱱᱟ ᱥᱮ ᱪᱮᱫ? ᱯᱚᱡᱤᱴᱤᱵᱷ ᱫᱚ ᱵᱟᱝᱟ, ᱯᱚᱡᱤᱴᱤᱵᱷ ᱫᱚ ᱠᱟᱛᱷᱟ ᱦᱩᱭᱩᱜ ᱠᱟᱱᱟ, ᱢᱤᱫᱴᱟᱝ ᱫᱚᱨᱭᱟ ᱠᱤᱱ ᱪᱟᱞᱟᱣᱟ ᱟᱞᱮ ᱥᱤᱫᱚ ᱛᱟᱹᱠᱤᱱ᱾ ᱥᱤᱫᱚᱭ ᱪᱟᱞᱟᱣᱟ, ᱩᱱᱤ ᱫᱚ ᱢᱟᱲᱟᱝ ᱡᱮᱛᱮ ᱵᱮᱲᱮ ᱱᱟᱦᱟᱜ ᱠᱳᱨᱳᱱᱟ ᱡᱮᱛᱮ ᱵᱮᱲᱮ ᱱᱚᱣᱟ ᱟᱵᱚ ᱞᱚᱠᱰᱟᱣᱩᱱ ᱮᱱᱟ, ᱚᱱᱟ ᱢᱟᱲᱟᱝ ᱨᱮ ᱵᱟᱨᱦᱮ ᱠᱤᱱ ᱪᱟᱞᱟᱣ ᱞᱮᱱᱟ, ᱦᱳᱭ, ᱮᱱᱛᱮ ᱚᱱᱟ ᱫᱚᱨᱭᱟ ᱨᱮᱠᱤᱱ ᱛᱟᱦᱮᱸ᱾ ᱩᱱ ᱡᱚᱠᱷᱟᱜ ᱫᱚ ᱵᱟᱹᱠᱤᱱ ᱴᱮᱥᱴ ᱞᱮᱱᱟ ᱡᱮ ᱚᱠᱟ ᱥᱮᱱ ᱠᱤᱱ ᱪᱟᱞᱟᱜ ᱠᱟᱱᱟ, ᱟᱫᱚ ᱠᱚ ᱥᱚᱱᱫᱮᱦᱮᱫ ᱠᱤᱱᱟ ᱱᱩᱠᱤᱱ ᱧᱟᱢ ᱟᱠᱟᱫ ᱠᱤᱱᱟ ᱡᱮ, ᱵᱩᱡᱷᱟᱹᱣ ᱠᱟᱱ, ᱥᱚᱱᱫᱮᱦᱮᱫ ᱠᱤᱱᱟ ᱠᱚ᱾ ᱦᱮᱸ, ᱛᱟᱨᱯᱚᱨᱮ ᱚᱱᱟ ᱯᱚᱨᱮ ᱫᱚ ᱪᱟᱵᱟᱭᱮᱱᱟ᱾ ᱟᱫᱚ ᱱᱚᱜᱼᱚᱭ ᱦᱟᱸᱜ ᱴᱮᱥᱴ ᱚᱰᱚᱠ ᱮᱱ ᱠᱷᱟᱱ, ᱟᱪᱪᱷᱟ, ᱱᱩᱭ ᱦᱚᱸ ᱤᱱᱟᱹ ᱵᱟᱨᱥᱤᱧ ᱢᱟᱲᱟᱝ ᱮ ᱦᱮᱡ ᱮᱱᱟ, ᱵᱟᱨᱥᱤᱧ ᱯᱮ ᱢᱟᱦᱟ ᱢᱟᱲᱟᱝ ᱮ ᱦᱮᱡ ᱮᱱᱟ᱾ ᱦᱚᱸ, ᱴᱷᱤᱠ ᱜᱮᱭᱟ, ᱱᱩᱠᱩ ᱠᱚ ᱦᱮᱡ ᱮᱱᱟ, ᱡᱳᱨ ᱚᱠᱚᱭ ᱠᱚ ᱵᱟᱨᱦᱮ ᱠᱚᱯᱮ ᱪᱟᱞᱟᱣ ᱞᱮᱱᱟ, ᱴᱮᱥᱴ ᱜᱮᱭᱟ, ᱛᱟᱦᱚᱞᱮ ᱱᱩᱠᱤᱱ ᱴᱮᱥᱴ ᱜᱮᱭᱟ, ᱩᱱᱤ ᱯᱚᱡᱤᱴᱤᱵᱷ ᱮᱱᱟᱭ᱾ ᱡᱩᱫᱤ ᱯᱚᱡᱤᱴᱤᱵᱷ ᱮᱱᱟ, ᱛᱟᱦᱚᱞᱮ ᱟᱞᱮ ᱚᱲᱟᱜ ᱦᱚᱸ, ᱱᱩᱠᱩ ᱦᱚᱸ ᱯᱨᱟᱭ ᱥᱟᱹᱨᱤ ᱜᱮᱞᱮ ᱪᱟᱞᱟᱣᱮᱱᱟ, ᱡᱚᱛᱚ ᱮᱸᱜᱟᱛᱮ ᱧᱟᱢ ᱠᱮᱫ ᱞᱮᱭᱟ ᱟᱞᱮ ᱥᱟᱶ᱾ ᱵᱟᱨᱥᱤᱧ ᱠᱤᱱ ᱛᱟᱦᱮᱸ, ᱠᱤᱱᱛᱩ ᱚᱲᱟᱜ ᱨᱮᱫᱚ ᱵᱟᱹᱠᱤᱱ ᱛᱟᱦᱮᱸ ᱩᱱᱠᱤᱱ ᱫᱚ᱾ ᱠᱤᱱᱛᱩ ᱦᱤᱡᱩᱜ ᱟᱹᱠᱤᱱ ᱧᱤᱫᱟᱹ, ᱥᱮᱛᱟᱜ ᱠᱷᱟᱱ ᱜᱮ ᱟᱫᱚ ᱩᱱᱠᱤᱱ ᱫᱚ ᱫᱟᱬᱟᱱ ᱠᱤᱱ ᱪᱟᱞᱟᱜᱼᱟ, ᱦᱟᱱᱛᱮ ᱱᱟᱛᱮ ᱠᱤᱱ ᱪᱟᱞᱟᱜᱼᱟ, ᱟᱨᱦᱚᱸ ᱟᱹᱭᱩᱵ ᱠᱤᱱ ᱦᱤᱡᱩᱜᱼᱟ᱾ ᱵᱟᱨᱥᱤᱧ ᱯᱮ ᱢᱟᱦᱟ ᱠᱤᱱ ᱛᱟᱦᱮᱸᱭᱮᱱᱟ, ᱢᱤᱫᱴᱟᱝ ᱫᱚᱭ ᱨᱩᱣᱟᱹᱲᱮᱱᱟ, ᱤᱱᱟᱹ ᱢᱟᱲᱟᱝ ᱦᱤᱞᱳᱜ ᱵᱟᱝ, ᱤᱱ ᱦᱤᱞᱳᱜ ᱜᱮ ᱨᱩᱣᱟᱹᱲᱮᱱᱟ᱾ ᱥᱚᱱᱤᱵᱟᱨ ᱜᱮ ᱨᱩᱣᱟᱹᱲᱮᱱᱟᱭ ᱥᱩᱨᱮᱱ, ᱥᱚᱱᱤᱵᱟᱨ ᱦᱤᱞᱳᱜ ᱜᱮ ᱴᱮᱥᱴ ᱠᱚᱨᱟᱣ ᱮᱱᱟ, ᱟᱫᱚ ᱪᱟᱵᱟᱭᱮᱱᱟ᱾ ᱧᱟᱢ ᱟᱠᱟᱱᱟ᱾ ᱟᱪᱪᱷᱟ, ᱟᱞᱮ ᱡᱩᱫᱤ ᱠᱟᱹᱴᱤᱡ ᱛᱟᱞᱟᱝ ᱦᱩᱱᱟᱹᱝ ᱫᱩᱨᱵᱚᱞᱤᱧ ᱵᱩᱡᱷᱟᱹᱣ ᱞᱮᱠᱷᱟᱱ, ᱟᱹᱰᱤ ᱠᱩᱥᱤᱧ ᱵᱩᱡᱷᱟᱹᱣ ᱠᱮᱭᱟ ᱡᱮ ᱞᱮ ᱨᱩᱣᱟᱹᱜ ᱠᱟᱱᱟ ᱢᱮᱱᱛᱮ᱾ ᱦᱮᱸ᱾ ᱛᱮ ᱨᱩᱣᱟᱹ ᱜᱮ ᱵᱟᱞᱮ ᱨᱩᱣᱟᱹᱜ ᱠᱟᱱᱟ᱾ ᱟᱨᱦᱚᱸ ᱚᱠᱚᱭ ᱵᱟᱠᱚ, ᱢᱟᱱᱮ, ᱵᱟᱠᱚ ᱱᱮᱜᱮᱴᱤᱵᱷ ᱨᱮ ᱚᱠᱚᱭ ᱢᱮᱱᱟᱜ ᱠᱚᱣᱟ, ᱩᱱᱠᱩ ᱢᱟ ᱟᱨᱦᱚᱸ ᱫᱩᱨᱵᱚᱞ ᱜᱮ ᱧᱮᱞ, ᱟᱞᱮ ᱢᱟ ᱟᱨᱦᱚᱸ ᱦᱟᱴᱟ ᱠᱟᱴᱟ ᱜᱮᱞᱮ ᱵᱩᱡᱷᱟᱹᱣ᱾ ᱟᱪᱪᱷᱟ, ᱴᱷᱤᱠ ᱜᱮᱭᱟ, ᱚᱱᱟ ᱢᱟ᱾ ᱟᱨ ᱠᱷᱟᱹᱞᱤ ᱟᱯᱮ ᱮᱠᱞᱟ ᱛᱮᱜᱮ ᱟᱨ ᱮᱴᱟᱜ ᱦᱚᱲ ᱠᱚᱫᱚ ᱵᱟᱯᱮ ᱵᱟᱝᱟ, ᱱᱚᱰᱮ ᱟᱨᱦᱚᱸ ᱧᱟᱢ ᱟᱠᱟᱫ ᱠᱚᱣᱟ᱾ ᱡᱮᱢᱚᱱ ᱦᱟᱸᱜ ᱨᱤᱯᱳᱨᱴ ᱵᱟᱠᱚ ᱞᱟᱹᱭᱮᱜᱼᱟ, ᱤᱱᱟᱹ ᱯᱚᱨᱮ ᱡᱮᱛᱮ ᱵᱮᱲᱮ ᱦᱟᱸᱜ ᱤᱱᱟᱹ ᱯᱚᱨᱮ ᱫᱚ ᱨᱤᱯᱳᱨᱴ ᱵᱟᱠᱚ ᱞᱟᱹᱭᱮᱜᱼᱟ᱾ ᱟᱥᱟ ᱫᱤᱫᱤ ᱚᱝᱜᱚᱱᱵᱟᱲᱤ ᱞᱮ ᱠᱩᱞᱤᱭᱮᱫ ᱠᱚᱣᱟ, ᱨᱤᱯᱳᱨᱴ ᱵᱟᱠᱚ ᱩᱱᱠᱩ ᱫᱚ ᱵᱟᱠᱚ ᱞᱟᱹᱭᱮᱜᱼᱟ, ᱠᱤᱱᱛᱩ ᱟᱞᱮ ᱱᱟᱦᱟᱜ ᱠᱚ ᱯᱚᱡᱤᱴᱤᱵᱷ ᱵᱟᱞᱟ ᱴᱷᱮᱱ ᱠᱷᱚᱱ ᱟᱞᱮ ᱞᱮ ᱯᱷᱳᱱᱮᱜᱼᱟ, ᱟᱨ ᱛᱤᱱᱟᱹᱜ ᱟᱞᱮ ᱟᱹᱛᱩ ᱨᱮ ᱧᱟᱢ ᱟᱠᱟᱫ ᱢᱮᱱᱟᱜᱼᱟ, ᱟᱨ ᱵᱟᱨ ᱦᱚᱲ ᱧᱟᱢ ᱟᱠᱟᱫ ᱠᱚᱣᱟ᱾ ᱵᱟᱨ ᱦᱚᱲ ᱧᱟᱢ ᱟᱠᱟᱫ ᱠᱤᱱᱟ, ᱚᱱᱟ ᱫᱚ ᱟᱥᱟ ᱫᱤᱫᱤ ᱪᱟᱞᱟᱣ ᱠᱟᱛᱮ ᱪᱩᱯ ᱥᱮ ᱞᱟᱹᱭ ᱟᱠᱟᱫ, "ᱵᱟᱹᱵᱩ ᱧᱟᱢ ᱟᱠᱟᱫ ᱵᱤᱱᱟ, ᱟᱞᱚᱵᱤᱱ ᱩᱰᱩᱠᱚᱜᱼᱟ" ᱢᱮᱱᱛᱮ᱾ ᱦᱳᱭ, ᱦᱳᱭ, ᱚᱱᱠᱟ ᱠᱚ ᱤᱭᱟᱹ ᱟᱠᱟᱫ ᱠᱤᱱᱟ, ᱦᱳᱭ᱾ ᱟᱥᱟ ᱫᱤᱫᱤ ᱟᱞᱮ ᱩᱱᱤ ᱤᱭᱟᱹ ᱪᱤᱞᱤ, ᱤᱴᱟᱹᱦᱟᱹ ᱨᱤᱱᱤᱡ, ᱩᱱᱤ ᱦᱚᱸᱞᱮ ᱯᱷᱳᱱᱟᱭ ᱠᱟᱱᱟ, ᱩᱱᱤ ᱱᱚᱨᱥ ᱠᱟᱱᱟ, ᱜᱚᱨᱢᱮᱱᱴ ᱦᱚᱲ ᱠᱟᱱᱟ, ᱩᱱᱤ ᱦᱚᱸ ᱵᱟᱠᱚ ᱞᱟᱹᱭ ᱠᱟᱣᱫᱮᱭᱟ᱾ ᱱᱚᱣᱟ ᱫᱚ ᱟᱥᱟᱭ ᱪᱟᱞᱟᱣ ᱤᱱ ᱦᱤᱞᱳᱜ ᱫᱚ ᱚᱠᱟᱨᱮ ᱢᱟᱥᱮ ᱰᱟᱠᱛᱚᱨ ᱠᱷᱟᱱᱟ, ᱤᱱ ᱦᱤᱞᱳᱜ ᱚᱱᱟ ᱤᱭᱟᱹ ᱠᱚ ᱞᱟᱹᱭ ᱟᱠᱚᱣᱟ, ᱦᱳᱭ᱾ ᱟᱥᱟ ᱠᱚ ᱞᱟᱹᱭ ᱟᱠᱚᱣᱟ᱾ ᱟᱫᱚ ᱩᱱᱤ ᱦᱚᱸ ᱵᱟᱠᱚ ᱞᱟᱹᱭ ᱠᱟᱣᱫᱮᱭᱟ ᱡᱮ ᱟᱞᱚᱢ ᱨᱤᱯᱳᱨᱴᱟ, ᱵᱟᱠᱷᱟᱱ ᱫᱟᱞ ᱦᱚᱪᱚᱜ ᱠᱟᱱᱟ ᱥᱮ᱾ ᱩᱱᱤ ᱡᱩᱫᱤ ᱦᱟᱞᱟ ᱟᱠᱟᱫ ᱢᱟᱱᱮ ᱠᱚ ᱫᱟᱞᱮᱭᱟ ᱱᱟᱜ᱾ ᱟᱫᱚ ᱩᱱᱤ ᱫᱚ ᱪᱩᱯ ᱪᱩᱯ ᱚᱸᱰᱮ ᱜᱟᱞᱢᱟᱨᱟᱣ ᱮ ᱟᱸᱡᱚᱢ ᱠᱮᱫ ᱠᱚᱣᱟ ᱡᱮ ᱛᱮᱞᱠᱩᱱᱴᱤ ᱟᱨ ᱫᱩᱭ ᱡᱚᱱ ᱢᱟᱱᱮ ᱯᱚᱡᱤᱴᱤᱵᱷ ᱦᱚᱭᱮᱪᱷᱮ᱾ ᱯᱚᱡᱤᱴᱤᱵᱷ ᱦᱚᱭᱮᱪᱷᱮ ᱢᱟᱱᱮ ᱟᱫᱚ ᱢᱮᱱᱟ ᱚᱠᱚᱭ ᱟᱞᱮ ᱞᱮ ᱠᱩᱞᱤ ᱠᱟᱱᱟ, ᱚᱠᱚᱭ ᱢᱮᱱᱟ ᱚᱠᱚᱭ ᱪᱚ ᱵᱟᱝ ᱠᱟᱱᱟ, ᱚᱠᱚᱭ ᱪᱚ ᱵᱟᱝᱟ, ᱟᱨ ᱵᱟᱞᱮ ᱵᱟᱲᱟᱭᱟ, ᱠᱤᱱᱛᱩ ᱵᱟᱨ ᱦᱚᱲ ᱠᱤᱱ ᱦᱩᱭ ᱵᱟᱹᱨᱯᱟᱫᱟ ᱠᱟᱱᱟ᱾ ᱵᱷᱩᱵᱚᱱᱮᱥᱚᱨ ᱠᱷᱚᱱ ᱱᱚᱣᱟ ᱠᱚᱨᱮ ᱫᱚ ᱱᱮᱛᱟᱨ ᱦᱚᱸ ᱟᱹᱣᱨᱤᱭᱟᱜᱼᱟ ᱠᱚᱨᱳᱱᱟ ᱫᱚ᱾ ᱵᱩᱡᱷᱟᱹᱣ ᱠᱟᱱᱟ? ᱚᱱᱠᱟ ᱴᱷᱚᱱᱰᱟ ᱠᱚᱢᱟ ᱢᱮᱱᱟᱜ ᱜᱮᱭᱟ, ᱟᱪᱪᱷᱟ, ᱴᱷᱤᱠ ᱜᱮᱭᱟ, ᱱᱚᱣᱟ ᱤᱭᱟᱹ, ᱥᱟᱢᱮᱞᱟ ᱴᱷᱮᱱ ᱛᱤᱸᱜᱩ ᱧᱚᱜᱚᱜ ᱯᱮ, ᱢᱤᱫᱴᱟᱝ ᱵᱚᱱ ᱤᱭᱟᱹ ᱡᱚᱛᱚ ᱦᱚᱲ ᱦᱤᱡᱩᱜ ᱯᱮ ᱥᱮ, ᱱᱚᱰᱮ ᱯᱷᱳᱴᱳ ᱧᱚᱜ ᱯᱮ ᱡᱮ ᱟᱞᱮ ᱦᱚᱸᱞᱮ ᱮᱢᱟᱜ ᱯᱮᱭᱟ, ᱦᱳᱭ, ᱦᱳᱭ, ᱴᱷᱤᱠ ᱜᱮᱭᱟ, ᱴᱷᱤᱠ ᱜᱮᱭᱟ᱾ ᱛᱮᱞᱮ ᱦᱮᱡ ᱟᱠᱟᱱ ᱱᱚᱣᱟ ᱵᱷᱚᱸᱡᱽ ᱢᱩᱞᱩᱠ ᱨᱮᱱᱟᱜ ᱨᱟᱥ ᱜᱳᱵᱤᱱᱫᱯᱩᱨ ᱵᱞᱚᱠ ᱱᱚᱜᱚᱸᱡᱟ ᱯᱚᱧᱪᱟᱭᱮᱛ ᱨᱮᱱᱟᱜ ᱡᱟᱦᱟᱸ ᱛᱮᱞᱠᱩᱸᱰᱤ ᱟᱹᱛᱩ ᱨᱮ, ᱱᱚᱣᱟ ᱛᱮᱞᱠᱩᱸᱰᱤ ᱟᱹᱛᱩ ᱨᱤᱱ ᱡᱟᱦᱟᱸ ᱢᱤᱫ ᱜᱟᱬᱟ ᱨᱤᱱ ᱟᱨ ᱵᱟᱝ ᱢᱤᱫ ᱵᱚᱝᱥᱚ ᱞᱟᱹᱭ ᱞᱮᱠᱷᱟᱱ ᱠᱚᱨᱳᱱᱟ ᱵᱮᱢᱟᱨ ᱢᱮᱱᱛᱮ ᱧᱟᱢ ᱟᱠᱟᱫ ᱠᱚᱣᱟ ᱢᱮᱱᱛᱮ ᱠᱚ ᱞᱟᱹᱭ ᱥᱚᱫᱚᱨ ᱟᱠᱟᱫᱼᱟ᱾ ᱟᱨ ᱡᱟᱦᱟᱸ ᱰᱚᱠᱴᱚᱨ ᱠᱚ ᱦᱮᱡ ᱟᱛᱮ ᱠᱚ ᱱᱩᱠᱩ ᱠᱚᱣᱟᱜ ᱠᱟᱛᱷᱟ ᱠᱚ ᱫᱚᱦᱚ ᱞᱮᱫᱼᱟ ᱟᱨ ᱵᱟᱝ ᱠᱚ ᱧᱮᱞ ᱤᱫᱤ ᱞᱮᱫ ᱠᱚᱣᱟ, ᱩᱱᱠᱩ ᱰᱚᱠᱴᱚᱨ ᱠᱚᱜᱮ ᱠᱚ ᱞᱟᱹᱭ ᱟᱠᱟᱫᱼᱟ, "14 ᱫᱤᱱ ᱟᱯᱮ ᱚᱲᱟᱜ ᱨᱮ ᱛᱟᱦᱮᱱ ᱯᱮ, ᱚᱸᱰᱮ ᱠᱷᱚᱱ ᱟᱞᱚᱯᱮ ᱩᱰᱩᱠᱚᱜᱼᱟ᱾" ᱠᱤᱱᱛᱩ ᱱᱤᱛ ᱫᱷᱟᱹᱵᱤᱡ ᱩᱱᱠᱩ ᱵᱟᱝ ᱫᱚ ᱯᱨᱚᱥᱟᱥᱚᱱ ᱟᱨ ᱵᱟᱝ ᱡᱟᱦᱟᱸᱭ ᱯᱟᱦᱴᱟ ᱠᱷᱚᱱ ᱜᱮ ᱱᱤᱛ ᱫᱷᱟᱹᱵᱤᱡ ᱪᱮᱫ ᱦᱚᱸ ᱥᱚᱦᱟᱭᱚᱛᱟ ᱵᱟᱝ ᱠᱚ ᱧᱟᱢ ᱫᱟᱲᱮ ᱠᱟᱣᱜᱼᱟ᱾ ᱛᱚ ᱱᱚᱣᱟ ᱜᱮ ᱟᱹᱰᱤ ᱫᱩᱠ ᱵᱩᱡᱷᱟᱹᱜᱼᱟ᱾ ᱥᱚᱨᱠᱟᱨ ᱨᱮᱱ ᱦᱚᱲ ᱦᱩᱭ ᱟᱛᱮᱫ ᱟᱵᱚ ᱠᱚᱨᱳᱱᱟᱭ ᱯᱚᱡᱮᱴᱤᱵᱷ ᱧᱟᱢᱮᱫ ᱵᱚᱱᱟᱭ, ᱮᱱᱛᱮ ᱨᱮᱦᱚᱸ ᱟᱵᱚᱣᱟᱜ ᱡᱮ ᱪᱮᱫ ᱠᱚ ᱡᱚᱢᱟ, 14 ᱫᱤᱱ ᱛᱟᱦᱮᱱᱟᱠᱚ ᱢᱤᱫᱴᱟᱝ ᱚᱲᱟᱜ ᱨᱮ, ᱚᱲᱟᱜ ᱠᱷᱚᱱ ᱵᱟᱦᱨᱮ ᱵᱟᱭ ᱩᱰᱩᱠ ᱦᱚᱪᱚ ᱟᱠᱚ ᱠᱟᱱᱟ, ᱠᱤᱱᱛᱩ ᱪᱮᱫ ᱠᱚ ᱡᱚᱢᱟ ᱚᱱᱟ ᱵᱟᱠᱷᱨᱟ ᱫᱚ ᱟᱵᱚ ᱥᱚᱨᱠᱟᱨ ᱦᱚᱸ ᱱᱤᱛ ᱦᱟᱹᱵᱤᱡ ᱵᱟᱭ ᱩᱭᱦᱟᱹᱨ ᱟᱵᱚᱱ ᱠᱟᱱᱟ᱾ ᱛᱚ ᱟᱹᱰᱤ ᱫᱩᱠ ᱵᱩᱡᱷᱟᱹᱜᱼᱟ ᱱᱚᱣᱟ ᱡᱟᱦᱟᱸ ᱠᱚᱨᱳᱱᱟ ᱵᱮᱢᱟᱨ ᱤᱫᱤ ᱠᱟᱛᱮ, ᱱᱚᱣᱟ ᱢᱚᱦᱟᱢᱟᱨᱤ ᱡᱟᱦᱟᱸ ᱠᱚ ᱞᱟᱹᱭ ᱟᱹᱰᱤ ᱢᱟᱨᱟᱝ ᱵᱮᱢᱟᱨ ᱠᱟᱱᱟ᱾ ᱛᱚ ᱱᱚᱣᱟ ᱵᱮᱢᱟᱨ ᱫᱚ ᱥᱟᱹᱨᱤ ᱪᱮ ᱠᱷᱟᱹᱞᱤ ᱚᱱᱟ ᱫᱚ ᱵᱟᱝ ᱜᱮ ᱞᱟᱹᱭᱚᱜᱚᱜᱼᱟ, ᱠᱤᱱᱛᱩ ᱱᱤᱱᱟᱹᱜ ᱡᱮ ᱥᱚᱨᱠᱟᱨ ᱯᱟᱦᱴᱟ ᱠᱷᱚᱱᱟᱜ ᱱᱩᱠᱩ ᱠᱚᱦᱚᱸ ᱜᱚᱲᱚ ᱥᱚᱯᱚᱦᱚᱫ ᱠᱚ ᱧᱟᱢ ᱞᱮᱠᱷᱟᱱ ᱱᱩᱠᱩ ᱦᱚᱸ ᱨᱟᱹᱥᱠᱟᱹ ᱠᱚ ᱟᱹᱭᱠᱟᱹᱣᱟ᱾ ᱥᱟᱶᱛᱮ ᱛᱮᱦᱮᱧ ᱱᱚᱣᱟ ᱨᱟᱥ ᱜᱳᱵᱤᱱᱫᱯᱩᱨ ᱵᱞᱚᱠ ᱯᱮᱥᱟ ᱠᱚᱢᱤᱴᱤ ᱟᱨ ᱵᱷᱚᱸᱡᱽ ᱢᱩᱞᱩᱠ ᱨᱮ ᱡᱟᱦᱟᱸᱭ ᱥᱩᱛᱨᱮᱛ ᱞᱮᱠᱟᱛᱮ ᱢᱮᱱᱟᱜ ᱠᱤᱱ ᱜᱚᱢᱠᱮ ᱯᱟᱺᱰᱩᱨᱟᱢ ᱜᱚᱢᱠᱮ ᱛᱟᱹᱠᱤᱱᱟᱜ ᱫᱤᱥ ᱦᱩᱫᱤᱥ ᱛᱮ ᱨᱟᱥᱜᱚᱱᱯᱩᱨ ᱵᱞᱚᱠ ᱨᱤᱱ ᱯᱮᱥᱟ ᱠᱚᱢᱤᱴᱤ ᱯᱟᱦᱴᱟ ᱠᱷᱚᱱᱟᱜ ᱛᱮᱦᱮᱧ ᱱᱚᱣᱟ ᱛᱮᱞᱠᱩᱸᱰᱤ ᱟᱹᱛᱩ ᱨᱮ ᱡᱟᱦᱟᱸᱭ ᱫᱟᱫᱟ ᱥᱤᱝᱨᱟᱹᱭ ᱫᱟ ᱛᱟᱹᱠᱤᱱᱟᱜ ᱚᱲᱟᱜ ᱨᱮ ᱟᱞᱮ ᱯᱟᱦᱴᱟ ᱠᱷᱚᱱᱟᱜ ᱠᱚ ᱡᱚᱢ ᱵᱟᱠᱷᱨᱟ ᱪᱟᱣᱞᱮ ᱠᱚ, ᱟᱹᱞᱩ ᱠᱚ ᱥᱟᱶᱛᱮ ᱥᱟᱢᱟᱱ ᱠᱚ ᱥᱟᱱᱟᱢ ᱞᱮᱠᱟᱱᱟᱜ ᱞᱮ ᱥᱮᱴᱮᱨ ᱫᱟᱲᱮ ᱟᱠᱟᱫ ᱠᱚᱣᱟ᱾ ᱛᱚ ᱱᱚᱝᱠᱟ ᱜᱮ ᱟᱵᱚᱨᱤᱱ ᱡᱟᱦᱟᱸ ᱨᱮᱜᱮ ᱠᱚ ᱫᱩᱠᱩᱜ ᱛᱟᱵᱚᱱ ᱟᱵᱚ ᱜᱟᱬᱟ ᱟᱨ ᱵᱟᱝ ᱥᱟᱱᱛᱟᱲ ᱦᱚᱯᱚᱱ ᱠᱚ, ᱱᱚᱝᱠᱟ ᱜᱮ ᱡᱷᱚᱛᱚ ᱠᱚᱜᱮ ᱥᱟᱦᱟᱡᱽᱡᱚ ᱠᱚ ᱛᱟᱵᱚᱱ ᱯᱮ᱾ ᱱᱚᱣᱟ ᱜᱮ ᱢᱮᱱᱟᱛᱮᱫ ᱟᱹᱞᱤᱧᱟᱜ ᱠᱷᱟᱴᱚ ᱢᱟᱪᱷᱟ ᱫᱚ ᱱᱚᱰᱮ ᱜᱮᱞᱤᱧ ᱛᱷᱩᱠᱟᱹᱢ ᱠᱮᱜᱼᱟ᱾ ᱥᱟᱱᱟᱢ ᱠᱚᱜᱮ ᱡᱚᱦᱟᱨ᱾ ᱡᱩᱫᱤ ᱟᱵᱚ ᱟᱹᱛᱩ ᱴᱚᱞᱟ ᱨᱤᱱ ᱦᱚᱲ ᱡᱟᱦᱟᱸᱭ ᱠᱚ ᱠᱳᱨᱳᱱᱟ ᱵᱮᱢᱟᱨ ᱧᱟᱢ ᱠᱟᱫ ᱠᱚᱣᱟ, ᱛᱚᱵᱮ ᱩᱱᱠᱩ ᱫᱚ ᱵᱟᱝ ᱦᱤᱨᱠᱟᱹ ᱠᱟᱛᱮᱫ ᱫᱩᱠ ᱵᱮᱲᱟ ᱨᱮ ᱜᱚᱲᱚ ᱥᱚᱯᱚᱦᱚᱫ ᱵᱚᱱ ᱮᱢᱟ ᱠᱚᱢᱟ᱾